ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱠᱩᱞᱤ ᱢᱟᱱᱟᱣ ᱞᱟᱥᱟᱲᱦᱮᱫ ᱡᱚᱦᱟᱨ, ᱤᱧ ᱜᱮ ᱵᱤᱫᱩ᱾ ᱛᱚ ᱫᱮᱞᱟ ᱵᱚᱱ ᱧᱮᱞ ᱛᱮᱦᱮᱧ ᱡᱷᱟᱲᱠᱷᱚᱸᱰ ᱯᱚᱱᱚᱛ ᱥᱟᱢᱟᱝ ᱥᱤᱝᱵᱷᱩᱢ ᱦᱚᱱᱚᱛ ᱫᱷᱟᱲ ᱫᱤᱥᱚᱢ ᱢᱟᱹᱡᱷᱤ ᱨᱟᱢᱫᱟᱥ ᱴᱩᱰᱩ ᱠᱟᱹᱲᱣᱟᱹᱠᱟᱴᱟ 171 ᱟᱱᱟᱜ ᱡᱟᱱᱟᱢ ᱢᱟᱦᱟ ᱠᱚ ᱢᱟᱱᱟᱣ ᱯᱟᱞᱟᱣᱮᱫᱼᱟ᱾ ᱟᱫᱚ ᱢᱟ ᱮᱱᱠᱷᱟᱱ ᱱᱚᱣᱟ ᱵᱷᱤᱰᱤᱭᱳ ᱨᱮ ᱱᱮᱛᱟᱨ ᱡᱚᱲᱟᱣ ᱛᱟᱦᱮᱱ ᱛᱟᱵᱚᱱ ᱯᱮ᱾ ᱛᱮᱦᱮᱧᱟᱜ ᱟᱵᱚᱭᱤᱡ ᱚᱱᱚᱞᱤᱭᱟᱹ, ᱧᱩᱛᱩᱢᱟᱱ ᱚᱱᱚᱞᱤᱭᱟᱹ ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱡᱟᱱᱟᱢ ᱢᱟᱦᱟ ᱚᱠᱟ ᱞᱮᱠᱟ ᱠᱚ ᱢᱟᱱᱟᱣ ᱯᱟᱞᱟᱣᱮᱫᱼᱟ, ᱚᱱᱟᱜᱮ ᱥᱟᱱᱟᱢ ᱠᱚ ᱛᱟᱞᱟᱨᱮ ᱫᱷᱚᱨᱚᱢ ᱨᱮᱭᱟᱜ ᱤᱧ ᱨᱤᱠᱟᱹᱭᱮᱫ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱨᱮ ᱡᱚᱲᱟᱣ ᱯᱮ ᱛᱟᱦᱮᱱᱟ᱾ ᱱᱩᱠᱩ ᱡᱟᱦᱟᱸ ᱵᱚᱱ ᱧᱮᱞᱮᱫ ᱠᱚ, ᱟᱵᱚᱣᱟᱜ ᱵᱟᱡᱽ ᱵᱟᱡᱽᱱᱟ, ᱛᱩᱢᱫᱟᱜ ᱴᱟᱢᱟᱠ, ᱪᱚᱲᱪᱩᱲᱤ ᱨᱮᱦᱟ, ᱜᱷᱩᱲᱤ ᱜᱷᱚᱱᱴᱟ, ᱛᱤᱨᱭᱳ ᱵᱟᱱᱟᱢ, ᱨᱩ ᱨᱟᱦᱟ ᱛᱮᱠᱚ ᱟᱸᱫᱳᱲ ᱟᱠᱟᱫ, ᱥᱟᱶ ᱥᱟᱶᱛᱮ ᱢᱮᱱᱟᱭᱟ ᱟᱵᱚᱭᱤᱡ ᱱᱟᱭᱠᱮ ᱵᱟᱵᱟ, ᱛᱤᱨᱮ ᱦᱟᱴᱟᱜ, ᱥᱟᱹᱜᱩᱱ ᱞᱚᱴᱟ ᱫᱟᱜ ᱟᱛᱮ, ᱮᱱᱮᱡ ᱥᱮᱨᱮᱧ, ᱨᱟᱹᱥᱠᱟᱹ ᱨᱚᱢᱚᱡᱽ, ᱵᱮᱦᱟ ᱛᱮᱠᱚ ᱟᱹᱪᱩᱨᱚᱜᱼᱟ᱾ ᱟᱨ ᱛᱮᱦᱮᱧ ᱟᱵᱚᱭᱤᱡ ᱚᱱᱚᱞᱤᱭᱟᱹ ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ 171 ᱥᱮᱨᱢᱟ ᱟᱱᱟᱜ ᱡᱟᱱᱟᱢ ᱢᱟᱦᱟ ᱟᱹᱰᱤ ᱨᱟᱹᱥᱠᱟᱹ ᱥᱟᱞᱟᱜ ᱵᱚ ᱢᱟᱱᱟᱣ ᱯᱟᱞᱟᱣ ᱮᱫᱟ᱾ ᱟᱨ ᱱᱚᱣᱟ ᱴᱷᱟᱶ ᱡᱟᱦᱟᱸ ᱵᱚᱱ ᱧᱮᱞᱮᱫ, ᱱᱚᱣᱟ ᱫᱚ ᱠᱟᱱᱟ ᱢᱤᱫ ᱜᱟᱰᱟ ᱟᱲᱮ ᱨᱮᱭᱟᱜ ᱢᱟᱨᱟᱝ ᱵᱟᱜᱟᱱ, ᱠᱟᱹᱲᱣᱟᱹᱠᱟᱴᱟ᱾ ᱟᱨ ᱠᱟᱛᱷᱟ ᱠᱷᱚᱱ ᱵᱟᱲᱟᱭ ᱧᱟᱢᱚᱜ ᱠᱟᱱᱟ, ᱟᱵᱚᱭᱤᱡ ᱚᱱᱚᱞᱤᱭᱟᱹ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱛᱤᱱᱟᱹᱜ ᱪᱚ ᱦᱟᱨᱠᱮᱛ ᱥᱟᱥᱮᱛ, ᱫᱩᱠ ᱠᱚᱥᱴᱚ, ᱨᱮᱸᱜᱮᱡ ᱛᱮᱛᱟᱝ ᱥᱟᱦᱟᱣ ᱠᱟᱛᱮ ᱥᱤᱧ ᱧᱤᱫᱟᱹ ᱢᱤᱫ ᱢᱚᱱᱮᱛᱮ ᱵᱚᱸᱜᱟ ᱠᱚ ᱫᱷᱮᱭᱟᱱ ᱠᱟᱛᱮ ᱱᱚᱣᱟ ᱜᱚᱢᱮᱲ ᱵᱟᱹᱨᱩ ᱵᱩᱴᱟᱹ ᱨᱮᱜᱮ ᱛᱚᱯᱚᱥᱭᱟ ᱞᱮᱱᱛᱮ ᱟᱵᱚ ᱞᱟᱹᱜᱤᱫ ᱠᱷᱮᱨᱣᱟᱲ ᱵᱚᱝᱥᱚ ᱫᱷᱚᱨᱚᱢ ᱯᱩᱛᱷᱤ ᱫᱚ ᱟᱡᱟᱜ ᱞᱟᱥᱮᱨ ᱦᱟᱛᱟᱝ ᱠᱚᱞᱚᱢ ᱠᱟᱹᱴᱷᱤ ᱛᱮ ᱚᱞ ᱯᱩᱨᱟᱹᱣ ᱠᱟᱛᱮ ᱯᱚᱛᱚᱵ ᱯᱩᱛᱷᱤ ᱛᱟᱞᱟᱛᱮ ᱟᱵᱚ ᱠᱚ ᱥᱟᱢᱟᱝ ᱨᱮ ᱪᱟᱞ ᱦᱚᱴᱚ ᱠᱟᱜ ᱵᱚᱱ᱾ ᱚᱱᱟ ᱞᱟᱹᱜᱤᱫ ᱥᱟᱹᱨᱤᱜᱮ ᱱᱩᱭ ᱚᱱᱚᱞᱤᱭᱟᱹ ᱜᱚᱢᱠᱮ ᱫᱚ ᱯᱟᱞᱮᱱ ᱟᱵᱚ ᱠᱚ ᱥᱟᱢᱟᱝ ᱨᱮ ᱵᱚᱸᱜᱟ ᱨᱩᱯ ᱛᱮ ᱢᱤᱫ ᱢᱟᱹᱱᱢᱤ ᱦᱮᱡ ᱮᱯᱮᱞ ᱞᱮᱱᱟ᱾ ᱚᱱᱟ ᱠᱟᱹᱢᱤ ᱠᱟᱹᱨᱫᱷᱟᱹᱱᱤ ᱟᱹᱰᱤ ᱞᱟᱥᱟᱬᱦᱮᱫ ᱜᱮᱭᱟ᱾ ᱟᱵᱚ ᱢᱟᱹᱱᱢᱤ ᱠᱚ ᱡᱟᱦᱟᱸ ᱛᱤᱱ ᱵᱷᱳᱨ ᱱᱚᱣᱟ ᱫᱷᱩᱲᱤ ᱫᱷᱟᱹᱨᱛᱤ ᱨᱮ ᱠᱚ ᱛᱟᱦᱮᱱᱟ, ᱩᱱ ᱵᱷᱳᱨ ᱱᱩᱭ ᱚᱱᱚᱞᱤᱭᱟᱹ ᱜᱚᱢᱠᱮ ᱟᱵᱚᱣᱟᱜ ᱦᱨᱤᱫᱚᱭ ᱠᱷᱚᱱ ᱵᱟᱝ ᱥᱟᱦᱟ ᱠᱚᱜᱼᱟ᱾ ᱚᱱᱟ ᱡᱚᱛᱷᱟᱛ ᱴᱷᱟᱶ ᱫᱚ ᱱᱚᱜᱼᱚᱭ ᱱᱚᱣᱟ ᱜᱮ ᱠᱟᱱᱟ, ᱜᱚᱢᱦᱮᱲ ᱵᱟᱹᱨᱩ ᱵᱩᱴᱟᱹ᱾ ᱟᱨ ᱫᱮᱞᱟ ᱵᱚ ᱮᱱᱠᱷᱟᱱ ᱟᱡᱟᱜ ᱱᱟᱜᱟᱢ ᱠᱚᱨᱮᱱᱟᱜ ᱠᱟᱛᱷᱟ ᱵᱩᱴᱟᱹ ᱵᱩᱴᱟᱹ ᱥᱟᱺᱦᱤᱡ ᱵᱟᱰᱟᱭ ᱨᱮᱭᱟᱜ ᱵᱚ ᱨᱤᱠᱟᱹᱭᱟ᱾ ᱢᱟ ᱮᱱᱠᱷᱟᱱ ᱱᱚᱣᱟ ᱵᱷᱤᱰᱤᱭᱳ ᱢᱤᱫ ᱥᱠᱤᱯ ᱛᱮ ᱵᱚ ᱧᱮᱞ ᱯᱩᱨᱟᱹᱣ ᱢᱟ᱾ ᱛᱚᱵᱮ ᱫᱮᱞᱟ ᱵᱚᱱ ᱱᱤᱛᱚᱜ ᱧᱟᱯᱟᱢ ᱟᱠᱟᱱᱟ ᱵᱚᱱ ᱢᱩᱬᱩᱫ ᱦᱚᱲ ᱥᱟᱞᱟᱜ, ᱡᱟᱦᱟᱸᱭ ᱫᱚ ᱟᱵᱚ ᱢᱮᱱᱮᱫᱼᱟ ᱵᱚᱱ ᱢᱟᱹᱡᱷᱤ ᱨᱟᱢᱫᱟᱥ ᱴᱩᱰᱩ ᱨᱟᱹᱥᱠᱟᱹ ᱚᱱᱚᱞᱤᱭᱟᱹ ᱜᱚᱲᱚᱢ ᱠᱚᱲᱟ᱾ ᱟᱨ ᱱᱩᱭᱟᱜ ᱜᱚᱲᱚᱢ ᱠᱚᱲᱟ ᱢᱚᱪᱟ ᱠᱷᱚᱱᱟᱜ ᱜᱮ ᱛᱮᱦᱮᱧ ᱟᱵᱚᱭᱤᱡ ᱚᱱᱚᱞᱤᱭᱟᱹ ᱨᱟᱢᱫᱟᱥ ᱴᱩᱰᱩ ᱨᱟᱹᱥᱠᱟᱹᱣᱟᱜ ᱵᱟᱨᱮᱛᱮ ᱢᱤᱫ ᱵᱟᱨ ᱠᱟᱛᱷᱟ ᱵᱚᱱ ᱵᱟᱰᱟᱭᱟ᱾ ᱜᱚᱢᱠᱮ ᱡᱚᱦᱟᱨ᱾ ᱢᱟᱥᱮ ᱟᱫᱚ ᱟᱹᱵᱤᱱ ᱥᱟᱞᱟᱜ, ᱟᱢ ᱢᱟ ᱯᱩᱨᱩᱫᱷᱩᱞ ᱜᱚᱢᱠᱮ ᱠᱟᱱ ᱛᱚ ᱢᱟ, ᱟᱫᱚ ᱡᱟᱦᱟᱸ ᱴᱷᱮᱱ ᱵᱟᱰᱟᱭ ᱠᱟᱱᱟ ᱫᱤᱥᱚᱢ ᱦᱚᱲ ᱡᱮ ᱟᱵᱚᱭᱤᱡ ᱧᱩᱛᱩᱢᱟᱱ ᱚᱱᱚᱞᱤᱭᱟᱹ, ᱡᱟᱦᱟᱸ ᱫᱚ ᱟᱵᱚᱣᱟᱜ ᱡᱟᱹᱛᱤ ᱥᱟᱶᱛᱟ ᱫᱷᱚᱨᱚᱢ ᱞᱟᱹᱜᱤᱫ ᱛᱮ ᱡᱟᱦᱟᱸ ᱠᱷᱮᱨᱣᱟᱲ ᱵᱚᱝᱥᱚ ᱫᱷᱚᱨᱚᱢ ᱯᱩᱛᱷᱤ ᱚᱞ ᱥᱚᱫᱚᱨ ᱟᱠᱟᱫ ᱵᱚᱱᱟᱭ, ᱟᱨ ᱚᱱᱟ ᱨᱤᱱ ᱚᱱᱚᱞᱤᱭᱟᱹ ᱡᱟᱦᱟᱸᱭ ᱢᱟᱹᱡᱷᱤ ᱨᱟᱢᱫᱟᱥ ᱴᱩᱰᱩ ᱨᱟᱹᱥᱠᱟᱹ, ᱟᱨ ᱵᱟᱰᱟᱭᱚᱜ ᱠᱟᱱᱟ ᱡᱮ ᱟᱢ ᱫᱚ ᱩᱱᱤ ᱜᱚᱲᱚᱢ ᱠᱚᱲᱟ ᱠᱟᱱᱟᱢ᱾ ᱟᱫᱚ ᱢᱟᱥᱮ ᱛᱮᱦᱮᱧ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱱᱚᱣᱟ ᱴᱷᱟᱶ ᱨᱮ ᱥᱮ ᱚᱠᱟ ᱴᱷᱟᱶ ᱨᱮ ᱱᱩᱱᱟᱹᱜ ᱢᱟᱨᱟᱝ ᱟᱵᱚᱣᱟᱜ ᱫᱷᱚᱨᱚᱢ ᱞᱟᱹᱜᱤᱫ ᱛᱮ ᱢᱤᱫᱴᱤᱡ ᱠᱟᱹᱢᱤ ᱦᱚᱨᱟ ᱥᱮ ᱠᱟᱹᱨᱫᱷᱟᱹᱱᱤ ᱟᱵᱚᱭ ᱡᱚᱱᱚᱢ ᱦᱚᱴᱚ ᱠᱟᱜ ᱵᱚᱱᱟ, ᱡᱟᱦᱟᱸ ᱫᱚ ᱯᱚᱛᱚᱵ ᱥᱮ ᱯᱩᱛᱷᱤ ᱟᱠᱟᱨ ᱛᱮ ᱚᱞ ᱥᱚᱫᱚᱨ ᱟᱠᱟᱫ ᱵᱚᱱᱟᱭ᱾ ᱟᱫᱚ ᱱᱩᱭᱟᱜ ᱠᱟᱛᱷᱟ ᱜᱮ ᱢᱟᱥᱮ ᱠᱷᱟᱴᱚ ᱢᱟᱪᱷᱟ ᱛᱮᱵᱤᱱ ᱞᱟᱹᱭ ᱥᱚᱫᱚᱨᱟ᱾ ᱡᱤᱵᱚᱱᱤ? ᱦᱳᱭ, ᱡᱤᱵᱚᱱᱤ ᱞᱮᱠᱟᱛᱮ ᱱᱟᱥᱮᱱᱟᱜ᱾ ᱡᱤᱵᱚᱱᱤ ᱞᱟᱹᱭ ᱛᱮᱢᱟ ᱟᱹᱰᱤ ᱥᱚᱢᱚᱭ ᱦᱟᱛᱟᱣᱟ᱾ ᱟᱪᱪᱷᱟ, ᱴᱷᱤᱠ ᱜᱮᱭᱟ᱾ ᱛᱚ ᱢᱟᱥᱮ ᱱᱤᱭᱟᱹ ᱞᱟᱹᱭ ᱵᱤᱱ ᱡᱮ ᱱᱩᱭ ᱡᱟᱦᱟᱸᱭ ᱜᱚᱢᱠᱮ ᱛᱟᱦᱮᱸ ᱠᱟᱱᱟ ᱚᱱᱚᱞᱤᱭᱟᱹ ᱛᱟᱵᱚᱱ, ᱱᱚᱣᱟ ᱠᱟᱹᱢᱤ ᱦᱚᱨᱟ ᱚᱠᱟ ᱴᱷᱟᱶ ᱨᱮ ᱱᱩᱱ ᱢᱟᱨᱟᱝ ᱯᱩᱛᱷᱤ ᱟᱵᱚᱣᱟᱜ ᱠᱷᱮᱨᱣᱟᱲ ᱵᱚᱝᱥᱚ ᱫᱷᱚᱨᱚᱢ ᱯᱩᱛᱷᱤ ᱫᱚ ᱚᱞ ᱠᱮᱜᱼᱟᱭ? ᱚᱱᱟ ᱫᱚᱧ ᱞᱟᱹᱭ ᱫᱟᱲᱮᱭᱟᱜᱼᱟ᱾ ᱢᱟᱥᱮ ᱚᱱᱟ ᱞᱟᱹᱭ ᱢᱮ᱾ ᱱᱚᱣᱟ ᱫᱚ ᱱᱚᱣᱟ ᱵᱟᱜᱟᱱ ᱨᱮ ᱚᱞ ᱞᱮᱜᱼᱟᱭ᱾ ᱟᱪᱪᱷᱟ, ᱟᱪᱪᱷᱟ᱾ ᱱᱚᱣᱟ ᱵᱟᱜᱟᱱ ᱡᱟᱦᱟᱸ ᱨᱮᱵᱚᱱ ᱵᱚᱸᱜᱟ ᱵᱩᱨᱩ ᱠᱚ ᱛᱟᱦᱮᱸ ᱚᱸᱰᱮ ᱫᱚ ᱪᱤᱞᱤ ᱚᱠᱚᱭ ᱦᱚᱸ ᱵᱟᱠᱚ ᱵᱚᱞᱚᱱᱟ᱾ ᱱᱚᱰᱮ ᱦᱚᱲ ᱠᱚ ᱛᱟᱦᱮᱱᱟ, ᱩᱱᱤ ᱡᱩᱫᱤ ᱠᱚ ᱠᱷᱚᱡᱮᱭᱟ, ᱢᱮᱛᱟ ᱠᱚ ᱚᱸᱰᱮ ᱫᱚ ᱵᱟᱭ ᱪᱟᱞᱟᱣ ᱦᱚᱪᱚᱜᱼᱟ᱾ ᱟᱡᱟᱜ ᱡᱟᱦᱟᱸ ᱨᱮ ᱚᱞᱟᱭ, ᱩᱱᱠᱩ ᱚᱸᱰᱮ ᱫᱚ ᱵᱟᱭ ᱪᱟᱞᱟᱣ ᱦᱚᱪᱚᱜᱼᱟ᱾ ᱵᱟᱭ ᱡᱩᱫᱤ ᱦᱚᱲ ᱠᱚ ᱦᱮᱡ ᱞᱮᱱᱟ, ᱩᱱᱠᱩ ᱦᱚᱸ ᱵᱟᱭ ᱵᱚᱞᱚ ᱦᱚᱪᱚᱜᱼᱟ᱾ ᱟᱡ ᱢᱤᱫ ᱢᱚᱱᱮ ᱛᱮ ᱚᱞ ᱠᱮᱜᱼᱟᱭ, ᱚᱸᱰᱮ ᱜᱮ ᱚᱞ ᱨᱟᱠᱟᱵ ᱠᱮᱜᱼᱟᱭ᱾ ᱚᱞ ᱨᱟᱠᱟᱵ ᱠᱟᱛᱮ ᱟᱡ ᱢᱚᱱᱮ ᱢᱚᱱᱮ ᱛᱮᱜᱮ ᱪᱟᱞᱟᱣ ᱠᱮᱜᱼᱟᱭ᱾ ᱚᱱᱟ ᱫᱚ ᱱᱤᱛᱚᱜ ᱵᱚᱱ ᱧᱮᱞ ᱧᱟᱢ ᱠᱟᱫᱟ ᱵᱚᱱ᱾ ᱟᱫᱚ ᱱᱚᱣᱟ ᱯᱚᱛᱚᱵ ᱚᱞ ᱠᱮᱜᱼᱟᱭ ᱱᱚᱰᱮ, ᱢᱮᱱᱠᱷᱟᱱ ᱱᱚᱣᱟ ᱯᱚᱛᱚᱵ ᱫᱚ ᱪᱮᱫ ᱞᱮᱠᱟ ᱚᱞᱟ? ᱩᱱᱤ ᱫᱚ ᱥᱤᱧ ᱧᱤᱫᱟᱹ ᱱᱚᱣᱟ ᱴᱷᱟᱶ ᱨᱮᱜᱮ ᱛᱟᱦᱮᱸ ᱠᱟᱱᱟᱭ ᱥᱮ ᱚᱲᱟᱜ ᱠᱷᱚᱱ ᱦᱤᱡᱩᱜ ᱛᱟᱦᱮᱸ ᱠᱟᱱᱟᱭ? ᱵᱟᱝᱟ, ᱱᱚᱰᱮ ᱜᱮ ᱛᱟᱦᱮᱸ ᱠᱟᱱᱟ᱾ ᱟᱨ ᱚᱠᱟ ᱡᱚᱠᱷᱟᱱ ᱪᱚ ᱵᱟᱭ ᱛᱟᱦᱮᱸ ᱠᱟᱱᱟ᱾ ᱜᱚᱲᱚᱢ ᱵᱩᱲᱦᱤ ᱦᱚᱲᱮ ᱛᱟᱦᱮᱸ ᱠᱟᱱᱟ, ᱢᱮᱱᱟᱭᱟ, ᱮᱭᱟ, ᱪᱮᱫ ᱠᱚ ᱢᱮᱱᱟ ᱤᱧ ᱪᱚ᱾ ᱛᱷᱚᱲᱟ ᱟᱹᱭᱩᱵ ᱨᱮ ᱚᱰᱚᱠ ᱟᱠᱟᱱᱟᱭ, ᱚᱠᱟ ᱟᱠᱟᱱ ᱪᱚ ᱵᱟᱭ ᱛᱟᱦᱮᱸ, ᱨᱟᱡᱽ ᱚᱲᱟᱜ ᱨᱮ ᱯᱟᱞᱮ᱾ ᱨᱟᱡᱽ ᱚᱲᱟᱜ ᱨᱮ ᱠᱷᱚᱵᱚᱨ ᱠᱚ ᱦᱟᱛᱟᱣᱟ, ᱨᱟᱡᱽ ᱚᱲᱟᱜ ᱨᱮᱠᱚ ᱢᱮᱱᱟ, ᱱᱟᱹᱭ ᱠᱷᱟᱱ ᱚᱠᱟᱨᱮ ᱛᱟᱦᱮᱱᱟᱭ, ᱚᱠᱟᱨᱮ ᱵᱟᱝ, ᱚᱱᱟ ᱫᱚ ᱩᱱᱤᱭᱟᱜ᱾ ᱛᱟᱦᱮᱱᱟ᱾ ᱱᱚᱰᱮ ᱦᱚᱸᱭ ᱛᱟᱦᱮᱱᱟ, ᱚᱠᱟ ᱡᱚᱠᱷᱟᱱ ᱜᱮ ᱚᱞᱟᱭ, ᱚᱠᱟ ᱡᱚᱠᱷᱟᱱ ᱜᱮ ᱵᱟᱝ, ᱥᱮ ᱚᱠᱚᱭ ᱴᱷᱮᱱ ᱫᱟᱲᱮ ᱠᱚᱭ ᱪᱟᱞᱟᱜᱼᱟ, ᱚᱱᱟ ᱨᱮᱱᱟᱜ ᱫᱚ ᱚᱠᱚᱭ ᱦᱚᱸ ᱵᱟᱝ ᱠᱚ ᱞᱟᱹᱭ ᱫᱟᱲᱮᱭᱟᱜᱼᱟ᱾ ᱵᱟᱝ ᱠᱚ ᱞᱟᱹᱭ ᱫᱟᱲᱮᱭᱟᱜ ᱠᱟᱱᱟ᱾ ᱟᱫᱚ ᱢᱟᱥᱮ ᱮᱱᱠᱷᱟᱱ ᱩᱱᱤ ᱚᱞ ᱫᱚ ᱢᱮᱱᱠᱷᱟᱱ ᱱᱚᱰᱮ ᱜᱮ ᱚᱞ ᱦᱩᱭᱩᱜᱼᱟ᱾ ᱱᱚᱣᱟ ᱫᱚ ᱟᱯᱮ ᱵᱟᱰᱟᱭ ᱛᱮᱭᱟᱜ ᱠᱟᱛᱷᱟ ᱠᱟᱱᱟ᱾ ᱵᱟᱰᱟᱭ ᱛᱮᱭᱟᱜ ᱠᱟᱛᱷᱟ, ᱵᱟᱵᱟ ᱠᱚᱠᱚ ᱞᱟᱹᱭᱟ᱾ ᱟᱫᱚ ᱱᱩᱭ ᱡᱟᱦᱟᱸᱭ ᱟᱵᱚᱭᱤᱡ ᱚᱱᱚᱞᱤᱭᱟᱹ ᱨᱟᱹᱥᱠᱟᱹ ᱨᱟᱢᱫᱟᱥ ᱴᱩᱰᱩ, ᱠᱷᱟᱱ ᱱᱩᱭ ᱨᱮᱱ ᱫᱚ ᱟᱯᱮ ᱠᱚᱫᱚ ᱛᱤᱱᱟᱹᱜ ᱵᱚᱝᱥᱚ ᱠᱟᱱᱟ ᱯᱮ? ᱟᱞᱮ ᱫᱚ ᱩᱱᱠᱩ ᱵᱩᱲᱠᱤ ᱵᱩᱲᱦᱤ ᱨᱮᱱ ᱯᱮᱭᱟ ᱦᱚᱯᱚᱱ, ᱢᱤᱫᱴᱟᱝ ᱦᱚᱯᱚᱱ ᱮᱨᱟ, ᱟᱨ ᱪᱷᱩᱴᱠᱤ ᱵᱩᱲᱦᱤ ᱨᱮᱱ ᱯᱮᱭᱟ ᱦᱚᱯᱚᱱ, ᱢᱤᱫᱴᱟᱝ ᱦᱚᱯᱚᱱ ᱮᱨᱟ᱾ ᱟᱨ ᱩᱱᱠᱩ ᱨᱮᱱ ᱦᱚᱯᱚᱱ ᱠᱚ ᱟᱞᱮ ᱜᱚᱲᱚᱢ ᱠᱚᱲᱟ, ᱤᱧ ᱢᱤᱫᱴᱟᱝ ᱢᱤᱱᱟᱹᱧᱟ ᱟᱨ ᱢᱤᱫᱴᱟᱝ ᱢᱮᱱᱟᱭᱟ᱾ ᱟᱨ ᱟᱞᱮ ᱨᱮᱱ ᱦᱚᱯᱚᱱ ᱨᱮᱱ ᱵᱟᱹᱦᱩ ᱠᱚ ᱟᱞᱮ ᱨᱮᱱ ᱠᱤᱢᱤᱱ ᱠᱚ ᱢᱮᱱᱟᱜ ᱠᱚᱣᱟ᱾ ᱱᱩᱭᱟᱜ ᱜᱷᱟᱨᱚᱸᱡᱽ ᱫᱚ ᱛᱤᱱᱟᱹᱜ ᱛᱷᱚᱠ ᱦᱟᱹᱴᱤᱧ ᱟᱠᱟᱱᱟ ᱱᱤᱛᱚᱜ ᱫᱚ? ᱛᱩᱨᱩᱭ ᱴᱷᱮᱱ᱾ ᱵᱚᱭᱦᱟ ᱫᱚ ᱯᱩᱱ ᱦᱚᱲ ᱠᱚ ᱛᱟᱦᱮᱸ ᱠᱟᱱᱟ᱾ ᱟᱠᱚ ᱨᱟᱢᱫᱟᱥ ᱴᱩᱰᱩ ᱛᱟᱠᱚ? ᱦᱳᱭ᱾ ᱢᱟᱨᱟᱝᱤᱡ ᱫᱚ ᱨᱟᱢᱫᱟᱥ ᱴᱩᱰᱩ, ᱥᱮᱠᱮᱱᱰᱤᱡ ᱫᱚ ᱥᱤᱫᱚ ᱴᱩᱰᱩ, ᱛᱷᱟᱨᱰᱤᱡ ᱫᱚ ᱦᱩᱭᱩᱜ ᱠᱟᱱᱟ ᱥᱩᱠᱫᱮᱵ, ᱚᱱᱟ ᱯᱚᱨᱮ ᱯᱷᱳᱨ ᱫᱚ ᱦᱩᱭᱩᱜ ᱠᱟᱱᱟ ᱥᱤᱛᱟᱹᱨᱟᱢ᱾ ᱢᱮᱛᱟᱭᱟ, ᱩᱱᱤ ᱫᱚ ᱪᱮᱛᱟᱱ ᱧᱩᱛᱩᱢ ᱫᱚ ᱵᱟᱫᱚ ᱠᱚ ᱢᱮᱛᱟᱭᱟ᱾ ᱟᱪᱪᱷᱟ᱾ ᱟᱯᱮ ᱫᱚ ᱱᱟᱜ ᱮᱠᱫᱚᱢ ᱢᱩᱞ ᱨᱟᱢᱫᱟᱥ ᱴᱩᱰᱩ ᱨᱤᱱ ᱚᱝᱥᱚ ᱠᱟᱱᱟ ᱯᱮ? ᱚᱝᱥᱚ ᱠᱟᱱᱟ ᱞᱮ᱾ ᱪᱚᱞᱚ, ᱱᱚᱜᱼᱚᱭ ᱟᱸᱡᱚᱢ ᱠᱮᱫᱼᱟ ᱠᱷᱟᱴᱚ ᱢᱟᱪᱷᱟᱛᱮ, ᱡᱟᱦᱟᱸ ᱫᱚ ᱨᱟᱢᱫᱟᱥ ᱴᱩᱰᱩᱣᱟᱜ ᱡᱤᱣᱱᱤ ᱞᱮᱠᱟᱛᱮ ᱠᱷᱟᱴᱚ ᱢᱟᱪᱷᱟᱛᱮ ᱞᱟᱹᱭ ᱠᱮᱫᱼᱟ ᱜᱚᱢᱠᱮ᱾ ᱥᱟᱹᱨᱤᱜᱮ ᱛᱮᱦᱮᱧ ᱟᱵᱚᱭᱤᱡ ᱨᱟᱢᱫᱟᱥ ᱴᱩᱰᱩ ᱫᱚ ᱢᱤᱫᱴᱤᱡ ᱵᱚᱸᱜᱟ ᱜᱮ ᱢᱟᱹᱱᱢᱤ ᱨᱩᱯ ᱛᱮᱭ ᱩᱯᱮᱞ ᱞᱮᱱᱟ, ᱡᱟᱦᱟᱸ ᱫᱚ ᱠᱟᱛᱷᱟ ᱠᱟᱛᱮ ᱵᱟᱰᱟᱭᱚᱜ ᱠᱟᱱᱟ᱾ ᱱᱚᱣᱟ ᱴᱷᱟᱶ ᱨᱮ ᱡᱟᱦᱟᱸ ᱫᱚ ᱧᱮᱞ ᱠᱮᱫᱼᱟ ᱵᱚᱱ, ᱡᱟᱦᱟᱸ ᱨᱮ ᱵᱚᱸᱜᱟ ᱵᱩᱨᱩ ᱠᱚ ᱮᱦᱚᱵ ᱠᱮᱫᱼᱟ, ᱚᱱᱟ ᱵᱟᱦᱟ ᱵᱩᱴᱟᱹ ᱛᱟᱦᱮᱸ ᱠᱟᱱᱟ, ᱚᱸᱰᱮ ᱜᱮ ᱛᱟᱦᱮᱱ ᱛᱟᱦᱮᱸᱫ ᱥᱤᱧ ᱧᱤᱫᱟᱹ ᱫᱩᱲᱩᱵ ᱠᱚᱜᱼᱟᱭ᱾ ᱟᱨ ᱵᱟᱹᱨᱩ ᱵᱩᱴᱟᱹ, ᱚᱱᱟ ᱴᱷᱟᱶ ᱨᱮᱜᱮ ᱡᱟᱦᱟᱸ ᱟᱵᱚᱣᱟᱜ ᱠᱷᱮᱨᱣᱟᱲ ᱵᱚᱝᱥᱚ ᱫᱷᱚᱨᱚᱢ ᱯᱩᱛᱷᱤ ᱫᱚ ᱥᱤᱧ ᱧᱤᱫᱟᱹ ᱚᱞ ᱦᱚᱴᱚ ᱠᱟᱛᱮ ᱮ ᱯᱩᱨᱟᱹᱣ ᱞᱮᱫ ᱛᱮ ᱟᱵᱚ ᱠᱚ ᱛᱟᱞᱟᱨᱮ ᱫᱷᱚᱨᱚᱢ ᱦᱚᱴᱚ ᱟᱵᱚᱱᱟ᱾ ᱟᱨ ᱱᱚᱣᱟ ᱦᱚᱸ ᱞᱟᱹᱭ ᱠᱮᱫᱼᱟ ᱠᱤᱱ ᱡᱮ ᱛᱤᱱ ᱨᱮᱪᱚ ᱩᱱᱠᱤᱱ ᱠᱤᱱ ᱪᱷᱟᱱᱚᱜᱼᱟ, ᱛᱤᱱ ᱨᱮᱪᱚ ᱦᱟᱸᱰᱮ ᱱᱟᱰᱮ ᱠᱤᱱ ᱛᱟᱦᱮᱱᱟ, ᱚᱱᱟ ᱫᱚ ᱚᱠᱚᱭ ᱢᱟᱹᱱᱢᱤ ᱦᱚᱸ ᱵᱟᱝ ᱠᱚ ᱞᱟᱹᱭ ᱫᱟᱲᱮᱭᱟᱜᱼᱟ᱾ ᱟᱡ ᱥᱩᱢᱩᱝ ᱜᱮ᱾ ᱟᱡ ᱥᱩᱢᱩᱝ ᱜᱮ᱾ ᱟᱨ ᱢᱮᱱ ᱜᱟᱱᱚᱜ ᱠᱟᱱᱟ, ᱢᱮᱱᱮᱫᱼᱟᱭ ᱩᱱᱤ ᱜᱚᱢᱠᱮ, ᱞᱟᱹᱭᱮᱫᱼᱟᱭ, ᱟᱠᱚ ᱵᱟᱵᱟ ᱠᱚ ᱟᱸᱡᱚᱢ ᱛᱤᱭᱳᱜ ᱟᱠᱚ ᱡᱮ ᱚᱱᱟ ᱡᱟᱦᱟᱸ ᱵᱚᱸᱜᱟ ᱴᱷᱟᱶ, ᱛᱚᱯᱚᱥᱭᱟ ᱴᱷᱟᱶ ᱛᱟᱦᱮᱸ ᱠᱟᱱᱟ, ᱚᱸᱰᱮ ᱫᱚ ᱪᱤᱞᱤ ᱦᱚᱸ ᱵᱟᱝ ᱠᱚ ᱥᱮᱱᱚᱜ ᱛᱟᱦᱮᱸᱫ ᱟᱨ ᱪᱤᱞᱤ ᱦᱚᱸ ᱵᱟᱭ ᱥᱮᱱ ᱦᱚᱪᱚ ᱠᱟᱫᱟ ᱛᱟᱦᱮᱸᱫ᱾ ᱟᱡ ᱚᱠᱟ ᱞᱮᱠᱟᱛᱮ ᱵᱚᱸᱜᱟ ᱵᱷᱮᱲᱟ ᱠᱟᱛᱮᱱ ᱚᱱᱟ ᱟᱵᱚᱣᱟᱜ ᱩᱱ ᱢᱟᱨᱟᱝ ᱠᱷᱮᱨᱣᱟᱲ ᱵᱚᱝᱥᱚ ᱫᱷᱚᱨᱚᱢ ᱯᱩᱛᱷᱤ ᱚᱞ ᱠᱮᱜᱼᱟᱭ, ᱚᱱᱟ ᱫᱚ ᱟᱡ ᱥᱩᱢᱩᱝ ᱟᱡ ᱢᱚᱛᱚ ᱜᱮ ᱵᱟᱲᱟᱭ ᱠᱟᱱ ᱛᱟᱦᱮᱸᱫ ᱮ᱾ ᱟᱨ ᱚᱱᱠᱟ ᱞᱮᱠᱟᱛᱮ ᱛᱮᱦᱮᱧ ᱟᱵᱚ ᱱᱩᱱ ᱢᱟᱨᱟᱝ ᱠᱟᱹᱨᱫᱷᱟᱹᱱᱤ ᱟᱵᱚ ᱠᱚ ᱛᱟᱞᱟᱨᱮ ᱛᱮᱦᱮᱧ ᱥᱚᱫᱚᱨ ᱟᱠᱟᱫ ᱵᱚᱱᱟ᱾ ᱟᱫᱚ ᱛᱚᱵᱮ ᱠᱷᱮᱨᱣᱟᱲ ᱵᱚᱝᱥᱚ ᱡᱚᱠᱷᱚᱱ ᱚᱞ ᱠᱟᱛᱮ ᱵᱷᱮᱡᱟ ᱠᱮᱜᱼᱟ, ᱧᱟᱢ ᱠᱮᱫᱮᱭᱟᱠᱚ, ᱢᱟᱱᱮ ᱨᱟᱡᱟ ᱠᱚᱨᱮᱱ ᱦᱚᱲ, ᱩᱱ ᱡᱚᱠᱷᱟᱱ ᱮᱠᱫᱚᱢ ᱛᱮ ᱚᱱᱟ ᱫᱷᱚᱨᱚᱢ ᱟᱡᱟᱜ ᱵᱚᱦᱚᱜ ᱯᱩᱛᱷᱤ ᱫᱚ ᱚᱰᱚᱠ ᱠᱮᱜᱼᱟ᱾ ᱢᱟᱱᱮ ᱥᱟᱱᱛᱟᱲᱟᱜ ᱟᱯᱮᱭᱟᱜ ᱥᱚᱝᱥᱠᱨᱤᱛ ᱪᱮᱫ? ᱱᱚᱜᱼᱚᱭ ᱛᱟᱵᱚ᱾ ᱟᱞᱮᱭᱟᱜ ᱫᱚ ᱱᱚᱣᱟ ᱞᱮᱠᱟ ᱞᱮ ᱫᱷᱚᱨᱚᱢ᱾ ᱟᱞᱮᱭᱟᱜ ᱛᱤᱱᱟᱹᱜ ᱜᱚᱴᱟᱝ ᱟᱞᱮ ᱟᱹᱰᱤ ᱥᱟᱱᱛᱟᱲ ᱞᱮ ᱠᱟᱹᱢᱤᱭᱟ᱾ ᱛᱤᱱᱟᱹᱜ ᱠᱚ ᱧᱮᱞ ᱠᱮᱜᱼᱟ ᱠᱚ, ᱵᱟᱵᱟ, ᱱᱚᱣᱟ ᱟᱹᱰᱤ ᱢᱟᱨᱟᱝ ᱡᱤᱱᱤᱥ ᱠᱟᱱᱟ᱾ ᱩᱱ ᱡᱚᱠᱷᱟᱱ ᱩᱱᱠᱩ ᱥᱚᱦᱚᱫ ᱠᱟᱛᱮ ᱱᱚᱣᱟ ᱫᱚ ᱨᱟᱡᱟ ᱠᱚ ᱥᱚᱦᱚᱫ᱾ ᱨᱟᱡᱟ ᱠᱚ ᱥᱚᱦᱚᱫ᱾ ᱡᱟᱦᱟᱸ ᱚᱱᱟ ᱫᱷᱚᱨᱚᱢ ᱯᱩᱛᱷᱤ ᱨᱮ ᱟᱨᱫᱟᱥ ᱢᱮᱱᱟᱜᱼᱟ, ᱟᱨ ᱵᱟᱝᱜᱟᱞᱤ ᱛᱮᱫᱚ ᱵᱷᱩᱢᱤᱠᱟ ᱠᱚ ᱚᱞ ᱟᱠᱟᱫᱼᱟ, ᱚᱱᱟ ᱨᱮᱜᱮ ᱡᱚᱛᱚ ᱚᱞ ᱢᱮᱱᱟᱜᱼᱟ᱾ ᱫᱮᱞᱟ ᱵᱚᱱ, ᱟᱹᱰᱤ ᱟᱭᱢᱟ ᱠᱟᱛᱷᱟ ᱜᱮ ᱜᱚᱢᱠᱮ ᱥᱚᱫᱚᱨᱟᱜ ᱵᱚᱱᱟᱭ, ᱟᱹᱰᱤ ᱟᱹᱰᱤ ᱥᱟᱨᱦᱟᱣ ᱜᱮ᱾ ᱛᱮᱦᱮᱧᱤᱡ ᱢᱟᱨᱟᱝ ᱯᱮᱲᱟ ᱞᱮᱠᱟᱛᱮ ᱱᱮᱣᱛᱟᱭ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱤᱱᱤᱡ ᱥᱮᱪᱮᱫ ᱢᱚᱱᱛᱨᱤ ᱵᱚᱸᱜᱟ ᱛᱟᱞᱟ ᱟᱠᱟᱱ ᱢᱟᱱᱚᱛᱟᱱ ᱨᱟᱢᱫᱟᱥ ᱥᱚᱨᱮᱱ ᱜᱚᱢᱠᱮ, ᱢᱟᱨᱟᱝ ᱵᱮᱴᱟ ᱢᱟᱱᱚᱛᱟᱱ ᱥᱚᱢᱮᱥ ᱥᱚᱨᱮᱱ ᱜᱚᱢᱠᱮ ᱮᱱᱮᱡ ᱥᱮᱨᱮᱧ ᱟᱛᱮ ᱟᱹᱰᱤ ᱨᱟᱹᱥᱠᱟᱹ ᱥᱟᱞᱟᱜ ᱠᱚ ᱟᱛᱟᱝ ᱫᱟᱨᱟᱢᱮ ᱠᱟᱱᱟ᱾ ᱟᱨ ᱟᱵᱚᱭᱤᱡ ᱵᱚᱸᱜᱟ ᱛᱟᱞᱟ ᱟᱠᱟᱱ ᱚᱱᱚᱞᱤᱭᱟᱹ ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱢᱩᱴᱷᱟᱹᱱ ᱨᱮ ᱵᱟᱦᱟ ᱢᱟᱞᱟ ᱫᱷᱩᱯ ᱫᱷᱩᱬᱟᱹ ᱠᱟᱛᱮ ᱥᱟᱹᱠᱷᱤ ᱥᱚᱵᱷᱟ ᱠᱮᱫᱟ᱾ ᱟᱨ ᱱᱚᱣᱟ ᱠᱟᱹᱢᱤ ᱦᱚᱨᱟ ᱚᱠᱛᱚ ᱨᱮᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱦᱚᱛᱮᱛᱮ ᱢᱤᱫ ᱢᱟᱨᱟᱝ ᱠᱟᱹᱢᱤ ᱦᱚᱨᱟᱭ ᱥᱟᱨ ᱥᱟᱹᱜᱩᱱ ᱠᱮᱫᱟ, ᱡᱟᱦᱟᱸ ᱫᱚ ᱡᱚᱥ ᱚᱞᱪᱤᱠᱤ 225 ᱫᱤᱥᱟᱹ ᱠᱟᱛᱮ, ᱢᱮᱱᱮ ᱚᱞᱪᱤᱠᱤ ᱡᱟᱱᱟᱢ ᱢᱟᱦᱟ 100 ᱥᱮᱨᱢᱟ ᱯᱩᱨᱟᱹᱣᱮᱱ ᱞᱟᱥᱟᱲᱦᱮᱫ ᱛᱮ ᱟᱵᱚᱨᱮᱱ ᱱᱟᱣᱟ ᱡᱩᱣᱟᱹᱱ ᱚᱱᱚᱞᱤᱭᱟᱹ ᱠᱚ 100 ᱜᱚᱴᱟᱝ ᱢᱟᱹᱱ ᱥᱟᱠᱟᱢ ᱮᱢ ᱠᱟᱛᱮ ᱥᱟᱨᱦᱟᱣ ᱠᱚᱣᱟ᱾ ᱟᱨ ᱥᱟᱶ ᱥᱟᱶᱛᱮ ᱡᱟᱦᱟᱸ ᱫᱚ ᱡᱚᱥ ᱚᱞᱪᱤᱠᱤ 225 ᱠᱟᱹᱢᱤ ᱦᱚᱨᱟ ᱟᱨ ᱵᱟᱝ ᱚᱞᱪᱤᱠᱤ ᱥᱟᱨᱟᱣ ᱯᱟᱥᱱᱟᱣ ᱨᱮ ᱞᱮᱛᱟᱲ ᱨᱤᱦᱤᱴ ᱠᱚ ᱪᱷᱩᱴᱟᱹᱣ ᱞᱮᱱ ᱜᱚᱢᱠᱮ ᱠᱚᱦᱚᱸ ᱢᱟᱹᱱ ᱥᱟᱠᱟᱢ ᱮᱢ ᱠᱟᱛᱮ ᱥᱟᱨᱦᱟᱣ ᱠᱮᱫ ᱠᱚᱣᱟ᱾ ᱚᱱᱠᱟ ᱞᱮᱠᱟᱛᱮ ᱛᱮᱦᱮᱧᱟᱜ ᱱᱚᱣᱟ 131 ᱟᱱᱟᱜ ᱡᱟᱱᱟᱢ ᱢᱟᱦᱟ ᱠᱚ